ᱟᱹᱫᱤᱢ ᱥᱟᱱᱛᱟᱲ ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱪᱷᱟᱹᱴᱭᱟᱹᱨ ᱵᱤᱱᱛᱤ ᱨᱮᱭᱟᱜ 12 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱫᱚᱥᱟᱨ ᱥᱤᱨᱡᱚᱱ ᱫᱷᱟᱹᱨᱛᱤ ᱯᱩᱨᱤ ᱨᱮ ᱢᱟᱹᱱᱢᱤ ᱠᱚᱠᱚ ᱵᱟᱹᱰᱚᱜ ᱠᱟᱱ ᱨᱮᱫᱚ ᱞᱤᱴᱟᱹ ᱜᱚᱸᱥᱟᱭᱮ ᱧᱮᱞ ᱠᱮᱫᱟ, ᱱᱩᱠᱩ ᱠᱚ ᱛᱟᱞᱟᱨᱮ ᱡᱟᱱᱟᱢᱚᱜ ᱚᱠᱛᱚ ᱪᱷᱩᱛ ᱢᱩᱠᱩᱛ ᱵᱟᱠᱷᱨᱟᱛᱮ ᱠᱟᱹᱢᱤ ᱞᱟᱹᱜᱤᱫ ᱛᱮ ᱫᱷᱟᱹᱭ ᱵᱩᱰᱷᱤ ᱟᱨ ᱦᱚᱭᱚ ᱦᱟᱲᱟᱢ ᱨᱮᱱᱟᱜ ᱞᱟᱹᱠᱛᱤ ᱢᱮᱱᱟᱜᱼᱟ᱾ ᱮᱱᱠᱷᱟᱱ ᱚᱱᱟ ᱫᱚ ᱚᱠᱚᱭᱮ ᱠᱟᱹᱢᱤᱭᱟ ᱟᱨ ᱪᱤᱠᱟᱹ ᱛᱮᱜᱮ ᱵᱟᱝ ᱩᱱᱠᱤᱱ ᱫᱚ ᱥᱤᱨᱡᱚᱱ ᱠᱤᱱ ᱦᱩᱭᱩᱜᱼᱟ? ᱩᱱᱨᱮ ᱩᱱᱤ ᱫᱚ ᱚᱠᱟ ᱦᱚᱸ ᱵᱟᱝ ᱮ ᱩᱭᱦᱟᱹᱨ ᱛᱤᱭᱳᱜ ᱫᱟᱲᱮᱭᱟᱜ ᱠᱟᱱ ᱠᱷᱟᱹᱛᱤᱨ ᱥᱤᱥᱤᱨᱡᱟᱹᱣᱤᱡ ᱩᱱᱤ ᱴᱷᱟᱹᱠᱩᱨ ᱴᱷᱮᱱ ᱥᱚᱦᱚᱨ ᱥᱮᱴᱮᱨ ᱠᱟᱛᱮᱫ ᱚᱱᱟ ᱠᱟᱛᱷᱟ ᱫᱚᱭ ᱮᱨ ᱟᱫᱮᱭᱟ᱾ ᱴᱷᱟᱹᱠᱩᱨ ᱦᱚᱸ ᱟᱸᱡᱚᱢ ᱠᱟᱛᱮᱫ ᱩᱱᱨᱮᱭ ᱞᱟᱹᱭ ᱠᱮᱫᱼᱟ, "ᱮᱭᱟ ᱞᱤᱴᱟᱹ, ᱤᱧᱟᱹᱜ ᱠᱩᱥ ᱯᱟᱹᱴᱭᱟᱹ ᱠᱷᱚᱱ ᱵᱟᱨᱭᱟ ᱠᱩᱥ ᱵᱚᱡ ᱦᱟᱛᱟᱣ ᱠᱟᱛᱮᱫ ᱚᱱᱟ ᱨᱮᱱ ᱵᱟᱨᱭᱟ ᱦᱚᱲ ᱵᱮᱱᱟᱣ ᱠᱤᱱ ᱛᱮ ᱤᱧ ᱴᱷᱮᱱ ᱟᱹᱜᱩ ᱠᱤᱱ ᱢᱮ᱾ ᱡᱤᱣᱤ ᱫᱚ ᱤᱧᱤᱧ ᱫᱟᱱ ᱟᱹᱠᱤᱱᱟ᱾ ᱵᱟᱰᱟᱭ ᱫᱚᱦᱚ ᱠᱟᱜ ᱢᱮ, ᱦᱟᱯᱮᱱ ᱫᱤᱱ ᱨᱮ ᱫᱷᱟᱹᱨᱛᱤ ᱨᱮᱱ ᱢᱟᱹᱱᱢᱤ ᱠᱚ ᱩᱱᱠᱤᱱ ᱜᱮ ᱡᱟᱱᱟᱢ ᱠᱷᱚᱱ ᱜᱩᱡᱩᱜ ᱦᱟᱹᱵᱤᱡ ᱟᱠᱚᱣᱟᱜ ᱪᱷᱩᱛ ᱠᱷᱚᱱ ᱫᱚ ᱠᱤᱱ ᱚᱣᱟᱨ ᱨᱟᱠᱟᱵ ᱠᱚᱣᱟ᱾" ᱞᱤᱴᱟᱹ ᱩᱱᱨᱮ ᱩᱱᱤ ᱥᱤᱥᱤᱨᱡᱟᱹᱣᱤᱡᱟᱜ ᱠᱟᱛᱷᱟ ᱞᱮᱠᱟᱛᱮ ᱠᱩᱥ ᱨᱮᱱ ᱵᱟᱨᱭᱟ ᱦᱚᱲᱮ ᱵᱮᱱᱟᱣ ᱠᱮᱫ ᱠᱤᱱᱟᱹ ᱟᱨ ᱥᱤᱥᱤᱨᱡᱟᱹᱣᱤᱡ ᱩᱱᱤ ᱴᱷᱟᱹᱠᱩᱨ ᱩᱱᱨᱮ ᱩᱱᱠᱤᱱ ᱡᱤᱣᱤᱭ ᱥᱚᱞᱚᱝᱟᱫ ᱠᱤᱱᱟᱹ᱾ ᱩᱱᱠᱤᱱ ᱜᱮᱠᱤᱱ ᱦᱩᱭᱮᱱᱟ ᱩᱱᱨᱮ ᱦᱚᱭᱚ ᱦᱟᱲᱟᱢ ᱟᱨ ᱫᱷᱟᱹᱭ ᱵᱩᱰᱷᱤ ᱫᱚ᱾ ᱛᱮᱭᱟᱨ ᱠᱟᱛᱮ ᱜᱮ ᱩᱱᱤ ᱞᱤᱴᱟᱹ ᱜᱚᱸᱥᱟᱭ ᱫᱚ ᱴᱷᱟᱹᱠᱩᱨᱟᱜ ᱠᱟᱛᱷᱟ ᱞᱮᱠᱟᱛᱮ ᱩᱱᱠᱤᱱ ᱢᱩᱫᱽᱨᱮ ᱫᱷᱟᱹᱭ ᱵᱩᱰᱷᱤ ᱫᱚ ᱪᱟᱧᱪᱤᱨ ᱪᱩᱯᱤ ᱞᱚᱭᱚᱢ ᱪᱟᱸᱫᱟᱱ ᱫᱟᱨᱮ ᱵᱩᱴᱟᱹᱨᱮ ᱟᱨ ᱦᱚᱭᱚ ᱦᱟᱲᱟᱢ ᱫᱚ ᱩᱞᱮ ᱫᱟᱨᱮ ᱵᱩᱴᱟᱹᱨᱮᱭ ᱴᱷᱟᱶ ᱠᱟᱫ ᱠᱤᱱᱟᱹ᱾ ᱚᱱᱟ ᱴᱷᱟᱶ ᱠᱤᱱ ᱫᱚ ᱛᱟᱦᱮᱸ ᱠᱟᱱᱟ ᱥᱤᱠᱟᱹᱨ ᱟᱨ ᱵᱟᱨᱦᱟ ᱫᱤᱥᱚᱢ ᱨᱮ᱾ ᱩᱱ ᱠᱷᱚᱱ ᱜᱮ ᱥᱟᱱᱛᱟᱲ ᱥᱟᱶᱛᱟ ᱨᱮ ᱦᱚᱭᱚ ᱦᱟᱲᱟᱢ ᱟᱨ ᱫᱷᱟᱹᱭ ᱵᱩᱰᱷᱤᱭᱟᱜ ᱪᱚᱞ ᱫᱚ ᱦᱩᱭ ᱦᱮᱡ ᱮᱱᱟ᱾ ᱟᱫᱚ ᱮᱸᱜᱟᱛ ᱠᱩᱠᱷᱤ ᱠᱷᱚᱱ ᱵᱟᱞᱮ ᱜᱤᱫᱽᱨᱟᱹ ᱫᱚᱭ ᱦᱚᱥᱚᱨ ᱟᱬᱜᱚᱭᱮᱱ ᱨᱮᱜᱮ ᱠᱷᱮᱨᱣᱟᱞ ᱦᱚᱲ ᱠᱚ ᱞᱤᱴᱟᱹ ᱴᱷᱮᱱ ᱠᱚ ᱱᱟᱨᱚᱡᱮᱱᱟ, ᱚᱱᱮ ᱪᱷᱩᱛ ᱯᱷᱮᱲᱟᱣ ᱦᱚᱪᱚᱭ ᱞᱟᱹᱜᱤᱫ ᱛᱮ᱾ ᱩᱱᱨᱮ ᱩᱱᱠᱩ ᱠᱚᱫᱚ ᱞᱤᱴᱟᱹ ᱠᱚ ᱢᱮᱛᱟᱫᱮᱭᱟ, "ᱜᱚᱸᱥᱟᱭ, ᱱᱚᱣᱟ ᱪᱷᱩᱛ ᱫᱚ ᱮᱱᱠᱷᱟᱱ ᱢᱟ ᱟᱢᱜᱮ ᱯᱷᱮᱲᱟᱣ ᱠᱟᱜ ᱢᱮ᱾" ᱚᱱᱟ ᱟᱸᱡᱚᱢ ᱠᱟᱛᱮ ᱞᱤᱴᱟᱹ ᱩᱱᱨᱮᱭ ᱞᱟᱹᱭ ᱠᱮᱫᱼᱟ, "ᱱᱚᱣᱟ ᱞᱟᱦᱟᱨᱮ ᱡᱟᱧ ᱯᱷᱮᱲᱟᱣ ᱟᱠᱟᱫ, ᱤᱧ ᱯᱷᱮᱲᱟᱣ ᱟᱠᱟᱫᱼᱟ᱾ ᱱᱤᱭᱟᱹ ᱛᱟᱭᱚᱢ ᱫᱚ ᱴᱷᱟᱹᱠᱩᱨ ᱴᱷᱮᱱ ᱱᱮᱦᱚᱨ ᱠᱟᱛᱮ ᱵᱟᱨᱭᱟ ᱦᱚᱲᱤᱧ ᱛᱮᱭᱟᱨ ᱦᱚᱪᱚ ᱟᱠᱟᱫᱮᱭᱟ᱾ ᱩᱱᱠᱤᱱ ᱫᱚᱠᱤᱱ ᱦᱩᱭᱩᱜ ᱠᱟᱱᱟ ᱦᱚᱭᱚ ᱦᱟᱲᱟᱢ ᱟᱨ ᱫᱷᱟᱹᱭ ᱵᱩᱰᱷᱤ᱾ ᱩᱭᱦᱟᱹᱨ ᱯᱮ ᱫᱚᱦᱚ ᱠᱟᱜᱼᱟ, ᱩᱱᱠᱤᱱ ᱵᱟᱱᱟᱨ ᱠᱤᱱ ᱛᱟᱞᱟ ᱨᱮᱜᱮ ᱤᱧ ᱢᱮᱱᱟᱜ ᱟᱠᱟᱫᱤᱧᱟ᱾ ᱠᱷᱮᱨᱣᱟᱞ ᱦᱚᱯᱚᱱ ᱠᱚ ᱚᱠᱛᱚ ᱡᱟᱹᱱᱤᱡ ᱯᱮ ᱪᱷᱩᱛ ᱞᱮᱱ ᱨᱮᱫᱚ ᱩᱱᱠᱤᱱ ᱟᱛᱮᱫ ᱜᱮ ᱪᱷᱩᱛ ᱠᱷᱚᱱ ᱫᱚ ᱟᱯᱮ ᱫᱚ ᱢᱩᱠᱩᱛᱚᱜ ᱦᱩᱭᱩᱜ ᱛᱟᱯᱮᱭᱟ᱾ ᱟᱨ ᱩᱱᱠᱤᱱ ᱫᱚ ᱛᱮᱭᱟᱨ ᱠᱟᱛᱮ ᱜᱮ ᱚᱱᱮ ᱴᱷᱟᱹᱠᱩᱨᱟᱜ ᱠᱟᱛᱷᱟ ᱞᱮᱠᱟᱛᱮ ᱩᱞᱮ ᱫᱟᱨᱮ ᱵᱩᱴᱟᱹ ᱨᱮᱫᱚ ᱦᱚᱭᱚ ᱦᱟᱲᱟᱢ ᱟᱨ ᱪᱟᱧᱪᱤᱨ ᱪᱩᱯᱤ ᱞᱚᱭᱚᱢ ᱪᱟᱸᱫᱟᱱ ᱫᱟᱨᱮ ᱵᱩᱴᱟᱹ ᱨᱮᱫᱚ ᱫᱷᱟᱹᱭ ᱵᱩᱰᱷᱤᱧ ᱛᱷᱟᱢᱤᱛ ᱦᱚᱴᱚ ᱟᱠᱟᱫᱮᱭᱟ᱾ ᱚᱱᱟ ᱠᱤᱱ ᱫᱚ ᱦᱩᱭᱩᱜ ᱠᱟᱱᱟ ᱥᱤᱠᱟᱹᱨ ᱟᱨ ᱵᱟᱨᱦᱟ ᱫᱤᱥᱚᱢ ᱨᱮ᱾"